ᱦᱩᱭᱩᱜ ᱠᱟᱱᱟ ᱫᱮᱣᱞᱟᱞ, ᱯᱩᱨᱟᱹ ᱧᱩᱛᱩᱢ ᱫᱚ ᱦᱩᱭᱩᱜ ᱠᱟᱱᱟ ᱫᱮᱣᱞᱟᱞ ᱥᱚᱨᱮᱱ᱾ ᱟᱪᱪᱷᱟ᱾ ᱡᱷᱟᱲᱠᱷᱚᱸᱰ᱾ ᱟᱪᱪᱷᱟ᱾ ᱰᱤᱥᱴᱨᱤᱠᱴ ᱫᱚ ᱛᱟᱞᱮ ᱥᱚᱨᱟᱭᱠᱮᱞᱟ ᱠᱷᱟᱨᱥᱚᱣᱟ᱾ ᱟᱪᱪᱷᱟ᱾ ᱟᱨ ᱯᱨᱚᱠᱷᱚᱸᱰ ᱫᱚ ᱛᱟᱞᱮ ᱱᱟᱜ ᱪᱟᱱᱰᱤᱞ᱾ ᱟᱪᱪᱷᱟ᱾ ᱟᱪᱪᱷᱟ, ᱪᱟᱱᱰᱤᱞ ᱠᱷᱚᱱᱟᱜ ᱮᱱᱠᱷᱟᱱ᱾ ᱦᱳᱭ᱾ ᱦᱳᱭ, ᱟᱨ ᱚᱱᱠᱟ ᱪᱮᱫ ᱠᱚ ᱪᱤᱠᱟᱹ ᱵᱟᱲᱟᱭ ᱦᱩᱭᱩᱜᱼᱟ ᱯᱨᱚᱯᱷᱮᱥᱚᱱᱟᱞ ᱡᱟᱦᱟᱱᱟᱜ? ᱯᱨᱚᱯᱷᱮᱥᱚᱱ ᱫᱚ ᱪᱮᱫ ᱦᱚᱸ ᱵᱟᱝ, ᱱᱚᱝᱠᱟ ᱴᱮᱢᱯᱳᱨᱟᱨᱤ ᱦᱟᱸᱰᱮ ᱱᱟᱰᱮ ᱠᱟᱹᱢᱤ ᱠᱚᱜᱮ ᱦᱮᱱᱟᱜᱼᱟ᱾ ᱟᱪᱪᱷᱟ, ᱟᱪᱪᱷᱟ᱾ ᱦᱳᱭ᱾ ᱮᱱᱠᱷᱟᱱ ᱦᱟᱸᱰᱮ ᱱᱟᱰᱮ ᱡᱚᱵ ᱜᱮ, ᱦᱮᱸ ᱥᱮ? ᱦᱳᱭ, ᱦᱳᱭ᱾ ᱦᱳᱭ, ᱦᱳᱭ᱾ ᱦᱮᱸ, ᱟᱫᱚ ᱚᱱᱟ ᱦᱟᱸᱜ ᱤᱧᱟᱹᱜ ᱩᱯᱨᱩᱢ ᱦᱟᱸᱜ ᱤᱧ ᱞᱟᱹᱭ ᱠᱮᱫ ᱜᱮᱭᱟ, ᱨᱚᱵᱤᱱ ᱦᱮᱢᱵᱨᱚᱢ, ᱱᱚᱣᱟ ᱫᱩᱨᱜᱟᱯᱩᱨ, ᱯᱚᱥᱪᱤᱢ ᱵᱚᱨᱫᱷᱚᱢᱟᱱ ᱠᱷᱚᱱᱟᱜ᱾ ᱦᱳᱭ᱾ ᱮᱡ ᱤᱧ ᱫᱚ ᱢᱤᱫ ᱨᱟᱭᱴᱟᱨ, ᱰᱟᱭᱨᱮᱠᱴᱚᱨ, ᱞᱤᱨᱤᱠᱥᱤᱥᱴ, ᱟᱪᱪᱷᱟ᱾ ᱥᱳᱥᱟᱞ ᱣᱟᱨᱠᱟᱨ, ᱥᱳᱥᱟᱞ ᱮᱠᱴᱤᱵᱷᱤᱥᱴ ᱠᱟᱹᱱᱟᱹᱧ᱾ ᱟᱪᱪᱷᱟ, ᱟᱹᱰᱤ ᱱᱟᱯᱟᱭ᱾ ᱦᱳᱭ, ᱦᱳᱭ, ᱦᱳᱭ᱾ ᱟᱫᱚ ᱱᱚᱣᱟ ᱡᱟᱦᱟᱸ ᱟᱵᱚ ᱥᱟᱶᱛᱟ ᱨᱮ ᱢᱮᱱᱟᱜ ᱦᱟᱺᱰᱤ, ᱦᱮᱸ ᱥᱮ? ᱦᱳᱭ᱾ ᱦᱳᱭ, ᱱᱚᱣᱟ ᱫᱚ ᱦᱟᱸᱜ ᱢᱤᱫ ᱞᱟᱹᱭ ᱜᱟᱱᱚᱜ ᱠᱷᱟᱱ ᱟᱹᱰᱤ ᱢᱟᱨᱟᱝ ᱢᱤᱫᱴᱮᱱ ᱢᱩᱫᱽᱫᱟ ᱠᱟᱱᱟ ᱦᱟᱸᱜ᱾ ᱢᱩᱫᱽᱫᱟ ᱢᱟ ᱟᱹᱰᱤ ᱢᱟᱨᱟᱝ ᱜᱮᱭᱟ᱾ ᱟᱫᱚ ᱱᱚᱣᱟ ᱫᱚ ᱠᱟᱹᱴᱤᱡ ᱥᱤᱨᱤᱭᱟᱥ ᱞᱮᱠᱟ ᱵᱚ ᱦᱟᱛᱟᱣ ᱞᱮᱠᱷᱟᱱ ᱱᱟᱯᱟᱭᱚᱜᱼᱟ, ᱦᱮᱸ ᱥᱮ? ᱪᱮᱫᱟᱜ ᱥᱮ ᱟᱹᱰᱤ ᱱᱟᱯᱟᱭ᱾ ᱟᱹᱞᱤᱧᱟᱜ ᱩᱭᱦᱟᱹᱨ ᱦᱚᱸ ᱚᱱᱟᱜᱮ ᱠᱤ ᱟᱵᱚ ᱡᱟᱦᱟᱸ ᱜᱨᱩᱯ ᱨᱮᱵᱚ ᱨᱚᱲ ᱨᱚᱯᱚᱲᱚᱜ ᱠᱟᱱᱟ, ᱚᱱᱟ ᱫᱚ ᱟᱵᱚ ᱟᱥᱯᱟᱥ ᱡᱟᱦᱟᱸ ᱨᱮᱜᱮ ᱯᱨᱳᱜᱨᱟᱢ ᱦᱩᱭᱩᱜ ᱠᱟᱱᱟ, ᱩᱱ ᱡᱚᱠᱷᱚᱱ ᱡᱩᱫᱤ ᱟᱵᱚ ᱡᱩᱢᱤᱫ ᱠᱟᱛᱮ ᱵᱚ ᱞᱟᱹᱭ ᱵᱟᱲᱟ ᱟᱠᱚᱣᱟ, ᱮᱱᱠᱷᱟᱱ ᱚᱱᱟ ᱱᱟᱯᱟᱭᱚᱜᱼᱟ᱾ ᱟᱨ ᱚᱱᱟ ᱤᱫᱤ ᱠᱟᱛᱮ ᱡᱩᱫᱤ ᱚᱱᱟ ᱨᱮᱜᱮ ᱱᱤᱨᱵᱷᱚᱨ ᱦᱮᱱᱟᱜ ᱠᱚᱣᱟ, ᱩᱱᱠᱩ ᱦᱚᱸ ᱠᱟᱹᱴᱤᱡ ᱨᱳᱡᱽᱜᱟᱨ ᱮᱢ ᱵᱟᱠᱷᱨᱟ ᱠᱟᱛᱮ ᱵᱚ ᱠᱩᱨᱩᱢᱩᱴᱩᱭᱟ, ᱛᱚᱵᱮ ᱚᱱᱟ ᱫᱚ ᱪᱟᱵᱟᱜᱼᱟ᱾ ᱵᱟᱠᱷᱟᱱ ᱫᱚ ᱩᱱᱠᱩ ᱢᱟ ᱚᱱᱟ ᱨᱮᱜᱮ ᱱᱤᱨᱵᱷᱚᱨ ᱦᱮᱱᱟᱜ ᱠᱚᱣᱟ, ᱠᱤᱭᱩᱸᱠᱤ ᱚᱱᱟ ᱨᱮ ᱠᱚᱢ ᱤᱱᱵᱷᱮᱥᱴᱢᱮᱱᱴ ᱨᱮ ᱟᱠᱚᱣᱟᱜ ᱡᱤᱵᱚᱱ ᱡᱟᱯᱚᱱ ᱛᱟᱠᱚ ᱦᱩᱭᱩᱜ, ᱚᱱᱟ ᱠᱚ ᱩᱭᱦᱟᱹᱨᱟ ᱟᱠᱚ ᱫᱚ᱾ ᱡᱟᱦᱟᱸ ᱞᱮᱠᱟ ᱠᱟᱛᱮ ᱤᱧᱟᱹᱜ ᱚᱲᱟᱜ ᱫᱩᱣᱟᱹᱨ ᱭᱟ ᱯᱷᱤᱨ ᱤᱧᱟᱹᱜ ᱡᱚᱢ ᱧᱩ ᱛᱤᱧ ᱯᱩᱨᱟᱹᱜ ᱢᱟ᱾ ᱚᱱᱟ ᱤᱫᱤ ᱠᱟᱛᱮ ᱩᱱᱠᱩ ᱢᱟᱠᱚ ᱵᱮᱵᱥᱟᱭᱮᱫᱼᱟ ᱥᱮ, ᱵᱟᱠᱷᱟᱱ ᱫᱚ ᱵᱟᱠᱚ ᱵᱮᱵᱥᱟᱭᱟ᱾ ᱟᱨ ᱡᱟᱦᱟᱸ ᱞᱮᱠᱟ ᱱᱤᱛᱚᱜ ᱵᱟᱡᱟᱨ ᱨᱮᱢᱟ ᱧᱮᱞᱮᱫ ᱜᱮᱭᱟ ᱠᱚ, ᱱᱟᱥᱟ ᱪᱮᱫ ᱱᱤᱱᱟᱹᱜ ᱦᱤᱡᱩᱜ ᱠᱟᱱᱟ, ᱠᱤ ᱱᱩᱠᱩ ᱩᱭᱦᱟᱹᱨᱮᱫᱟ ᱟᱞᱮ ᱦᱟᱺᱰᱤ ᱟᱹᱠᱷᱨᱤᱧ ᱠᱟᱛᱮ ᱫᱚ ᱤᱱᱟᱹᱜ ᱫᱚ ᱵᱟᱝ ᱠᱷᱟᱨᱟᱯ᱾ ᱚᱱᱟ ᱦᱚᱸ ᱢᱤᱫᱴᱮᱡ ᱩᱭᱦᱟᱹᱨ ᱠᱟᱱ ᱛᱟᱠᱚᱣᱟ᱾ ᱠᱤᱱᱛᱩ ᱤᱱᱟᱹᱜ ᱥᱚᱨᱠᱟᱨ ᱦᱚᱸᱭ ᱩᱱᱟᱹᱜ ᱱᱟᱥᱟ ᱪᱤᱡᱽ ᱮ ᱵᱮᱵᱥᱟᱭᱮᱫᱼᱟ, ᱚᱱᱟ ᱠᱚᱦᱚᱸ ᱛᱚ ᱜᱚᱞᱚᱛ᱾ ᱟᱫᱚ ᱟᱵᱚᱣᱟᱜ ᱫᱚ ᱢᱟᱱᱮ ᱱᱚᱰᱮ ᱦᱟᱸᱜ ᱢᱤᱫᱴᱮᱱ ᱡᱟᱥᱴ ᱟᱞᱟᱝ ᱰᱤᱥᱠᱟᱥ ᱮᱫᱟ ᱞᱟᱝ ᱪᱮᱛᱟᱱ ᱨᱮ, ᱦᱮᱸ ᱥᱮ? ᱦᱳᱭ, ᱦᱳᱭ᱾ ᱯᱷᱩᱞ ᱮᱱᱰ ᱯᱷᱟᱭᱱᱟᱞ ᱫᱚ ᱦᱟᱸᱜ ᱵᱟᱝ ᱠᱟᱱᱟ᱾ ᱵᱟᱝ ᱜᱮ, ᱱᱚᱝᱠᱟ ᱨᱚᱯᱚᱲ ᱱᱟᱦᱟᱜ᱾ ᱦᱳᱭ, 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 ᱦᱳᱭ᱾ ᱤᱧᱟᱹᱜ ᱢᱮᱱ ᱫᱚ ᱦᱟᱸᱜ ᱦᱩᱭᱩᱜ ᱠᱟᱱᱟ ᱱᱚᱣᱟ, ᱟᱵᱚ ᱵᱚ ᱵᱟᱲᱟᱭᱟ, ᱡᱚᱛᱚ ᱦᱚᱲ ᱠᱷᱚᱱᱟᱜ ᱟᱵᱚᱣᱟᱜ ᱟᱹᱨᱤᱪᱟᱹᱞᱤ ᱠᱟᱹᱴᱤᱡ ᱵᱷᱮᱜᱟᱨ ᱢᱟᱪᱷᱟ ᱧᱚᱜ ᱜᱮᱭᱟ᱾ ᱦᱳᱭ, ᱟᱨ ᱵᱷᱮᱜᱟᱨ᱾ ᱠᱟᱹᱴᱤᱡ ᱯᱨᱟᱠᱨᱤᱛᱤᱠ ᱫᱷᱟᱨᱟ ᱜᱮᱭᱟ, ᱦᱮᱸ ᱥᱮ? ᱦᱳᱭ᱾ ᱟᱫᱚ ᱮᱱᱛᱮ ᱨᱮᱦᱚᱸ ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱫᱚ ᱤᱧᱟᱹᱜ ᱡᱟᱦᱟᱸ ᱢᱮᱱ ᱛᱮᱱᱟᱜ ᱠᱟᱱᱟ, ᱚᱱᱟ ᱫᱚ ᱦᱩᱭᱩᱜ ᱠᱟᱱᱟ ᱡᱮ ᱛᱤᱦᱤᱧ ᱦᱟᱺᱰᱤ ᱫᱚ ᱢᱮᱱᱠᱷᱟᱱ ᱵᱟᱵᱚ ᱞᱟᱹᱭᱟ, ᱟᱵᱚ ᱫᱚᱵᱚ ᱞᱟᱹᱭᱟ ᱪᱚᱰᱚᱨ ᱦᱟᱺᱰᱤ᱾ ᱦᱳᱭ, ᱪᱚᱰᱚᱨ ᱦᱟᱺᱰᱤ, ᱦᱳᱭ᱾ ᱦᱮᱸ ᱥᱮ? ᱟᱫᱚ ᱦᱟᱺᱰᱤ ᱨᱮᱱᱟᱜ ᱠᱟᱛᱷᱟ ᱫᱚ ᱟᱞᱟᱜᱽ ᱜᱮᱭᱟ, ᱟᱨ ᱦᱟᱺᱰᱤ ᱥᱟᱶᱛᱮ ᱡᱩᱫᱤ ᱪᱚᱰᱚᱨ ᱦᱟᱺᱰᱤ ᱵᱚ ᱢᱮᱥᱟ ᱜᱚᱫᱟ ᱥᱮ, ᱮᱱᱠᱷᱟᱱ ᱚᱠᱟᱨᱮ ᱪᱚ ᱟᱵᱚ ᱠᱚᱱᱯᱷᱤᱭᱩᱡᱽ ᱨᱮᱵᱚ ᱧᱩᱨᱩᱜᱼᱟ ᱟᱵᱚ, ᱦᱮᱸ ᱥᱮ? ᱟᱫᱚ ᱱᱚᱣᱟ ᱵᱟᱨ ᱠᱟᱛᱷᱟ, ᱵᱟᱨ ᱣᱟᱨᱰ, ᱦᱮᱸ ᱥᱮ, ᱵᱟᱨ ᱥᱟᱵᱟᱫ ᱠᱟᱹᱴᱤᱡ ᱵᱷᱮᱜᱟᱨ ᱵᱷᱮᱜᱟᱨ ᱛᱮ ᱩᱭᱦᱟᱹᱨ ᱦᱩᱭ ᱟᱵᱚᱱᱟ᱾ ᱦᱟᱺᱰᱤ ᱫᱚ ᱪᱮᱫ ᱠᱟᱱᱟ, ᱪᱚᱰᱚᱨ ᱦᱟᱺᱰᱤ ᱪᱮᱫ ᱠᱟᱱᱟ, ᱦᱮᱸ ᱥᱮ? ᱪᱚᱰᱚᱨ ᱦᱟᱺᱰᱤ᱾ ᱡᱟᱦᱟᱸ ᱠᱷᱟᱹᱛᱤᱨ ᱛᱮ ᱟᱵᱚ ᱠᱚ ᱢᱩᱫᱽ ᱨᱮᱜᱮ ᱦᱟᱺᱰᱤ ᱴᱚᱯᱤᱠ ᱤᱫᱤ ᱛᱮ ᱟᱹᱰᱤ ᱜᱟᱱ ᱟᱵᱚ ᱢᱩᱫᱽ ᱨᱮᱜᱮ ᱛᱩᱯᱩᱜ ᱛᱟᱯᱟᱢ ᱢᱮᱱᱟᱜᱼᱟ, ᱥᱮ ᱢᱚᱛ ᱵᱤᱨᱳᱫᱷ ᱢᱮᱱᱟᱜᱼᱟ, ᱦᱮᱸ ᱥᱮ? ᱦᱳᱭ, ᱦᱳᱭ, ᱦᱳᱭ᱾ ᱦᱮᱸ, ᱱᱚᱣᱟ ᱦᱚᱸ ᱡᱟᱦᱟᱸ ᱞᱮᱠᱟ᱾ ᱟᱫᱚ ᱤᱧᱟᱹᱜ ᱫᱚ ᱢᱮᱱ ᱦᱩᱭᱩᱜ ᱠᱟᱱᱟ, ᱡᱩᱫᱤ ᱪᱚᱰᱚᱨ ᱦᱟᱺᱰᱤ ᱵᱚ ᱠᱟᱛᱷᱟᱭᱮᱜᱼᱟ, ᱦᱮᱸ ᱥᱮ? ᱦᱳᱭ᱾ ᱮᱱᱠᱷᱟᱱ ᱢᱟ ᱵᱷᱮᱜᱟᱨ ᱠᱟᱛᱷᱟ ᱠᱟᱱᱟ᱾ ᱡᱩᱫᱤ ᱦᱟᱺᱰᱤ ᱨᱮᱱᱟᱜ ᱵᱚ ᱠᱟᱛᱷᱟᱭᱮᱜᱼᱟ, ᱛᱟᱦᱚᱞᱮ ᱢᱟ ᱵᱤᱨᱳᱫᱷ ᱦᱳᱱᱟ ᱪᱟᱦᱤᱭᱮ᱾ ᱦᱳᱭ᱾ ᱦᱮᱸ ᱥᱮ? ᱟᱫᱚ ᱪᱚᱰᱚᱨ ᱦᱟᱺᱰᱤ ᱦᱚᱸ ᱡᱩᱫᱤᱧ ᱞᱟᱹᱭᱟ, ᱟᱢᱟᱜ ᱪᱚᱰᱚᱨ ᱦᱟᱺᱰᱤ ᱜᱤᱧ ᱵᱟᱲᱟᱭᱟ ᱤᱧ ᱫᱚ, ᱦᱟᱺᱰᱤ ᱫᱚ ᱦᱟᱸᱜ ᱵᱟᱹᱧ ᱵᱟᱲᱟᱭᱟ᱾ ᱪᱮᱫᱟᱜ ᱥᱮ ᱦᱟᱺᱰᱤ ᱫᱚ ᱵᱟᱹᱧ ᱟᱸᱡᱚᱢ ᱵᱟᱲᱟ ᱟᱠᱟᱫᱼᱟ᱾ ᱪᱮᱫᱟᱜ ᱥᱮ ᱟᱵᱚᱣᱟᱜ ᱦᱟᱺᱰᱤ ᱨᱮᱱᱟᱜ ᱪᱚᱞ ᱫᱚ ᱵᱟᱭ ᱛᱟᱦᱮᱸ ᱞᱮᱱᱟ ᱮᱛᱚᱦᱚᱵ ᱠᱷᱚᱱᱟᱜ᱾ ᱵᱟᱭ ᱛᱟᱦᱮᱸ ᱞᱮᱱᱟ, ᱪᱚᱰᱚᱨ ᱦᱟᱺᱰᱤ ᱨᱮᱱᱟᱜ ᱪᱚᱞ ᱛᱟᱦᱮᱸ ᱞᱮᱱᱟ, ᱪᱮᱫᱟᱜ ᱥᱮ ᱵᱚᱸᱜᱟ ᱵᱩᱨᱩ ᱚᱠᱛᱮ ᱨᱮ ᱟᱵᱚ ᱪᱚᱰᱚᱨ ᱜᱮᱵᱚ ᱪᱚᱰᱚᱨᱮᱫ ᱛᱟᱦᱮᱱᱟ, ᱪᱚᱰᱚᱨ ᱦᱟᱺᱰᱤ ᱜᱮᱵᱚ ᱵᱟᱲᱟᱭᱟ᱾ ᱟᱨ ᱪᱚᱰᱚᱨ ᱦᱟᱺᱰᱤ ᱜᱮ ᱟᱵᱚ ᱫᱚᱵᱚ ᱢᱚᱱᱮᱭᱟ, ᱢᱮᱱᱠᱷᱟᱱ ᱪᱚᱰᱚᱨ ᱦᱟᱺᱰᱤ ᱫᱚ ᱵᱮᱵᱚᱦᱟᱨᱮᱫ ᱵᱚ ᱛᱤᱱᱨᱮ, ᱩᱱ ᱫᱚ ᱦᱟᱺᱰᱤ ᱨᱩᱯ ᱛᱮᱵᱚ ᱵᱮᱵᱚᱦᱟᱨᱮᱜᱼᱟ᱾ ᱦᱳᱭ᱾ ᱪᱚᱰᱚᱨ ᱦᱟᱺᱰᱤ ᱢᱮᱱᱛᱮ ᱫᱚ ᱵᱟᱝ᱾ ᱦᱳᱭ᱾ ᱢᱟᱱᱮ ᱛᱤᱱᱟᱹᱜ ᱤᱧ ᱟᱸᱜᱚᱪ ᱫᱟᱲᱮ ᱟᱠᱟᱫᱼᱟ ᱚᱱᱟ ᱠᱟᱛᱷᱟ᱾ ᱟᱫᱚ ᱛᱤᱨᱮ ᱦᱟᱸᱜ, ᱟᱫᱚ ᱦᱟᱸᱜ ᱚᱱᱟ ᱵᱚ ᱵᱤᱨᱳᱫ ᱟᱵᱚ, ᱦᱮᱸ ᱥᱮ? ᱟᱫᱚ ᱱᱩᱠᱩ ᱫᱚ ᱪᱚᱰᱚᱨ ᱦᱟᱺᱰᱤ ᱨᱮᱱᱟᱜ ᱥᱟᱯᱳᱨᱴ ᱠᱚ ᱦᱟᱛᱟᱣ ᱠᱮᱫ ᱜᱮ᱾ ᱟᱪᱪᱷᱟ, ᱦᱮᱸ, ᱦᱮᱸ᱾ ᱵᱩᱡᱷᱟᱹᱣ ᱥᱮ? ᱚᱱᱟ ᱰᱷᱟᱞ ᱠᱚ ᱯᱨᱚᱭᱳᱜᱟᱠᱚ᱾ ᱦᱳᱭ, ᱦᱳᱭ᱾ ᱵᱷᱤᱛᱤᱨ ᱨᱮᱜᱮ ᱢᱮᱱᱟᱜᱼᱟ, ᱦᱟᱺᱰᱤ ᱫᱚ ᱵᱟᱹᱲᱤᱡ ᱡᱤᱱᱤᱥ ᱠᱟᱱᱟ, ᱦᱟᱺᱰᱤ ᱫᱚ ᱱᱚᱝᱠᱟ ᱪᱮᱫᱟᱜ ᱟᱹᱛᱷᱟᱹᱲᱤ ᱵᱚ ᱵᱮᱵᱚᱦᱟᱨᱮᱜᱼᱟ, ᱪᱮᱫᱟᱜ ᱟᱹᱛᱷᱟᱹᱲᱤ ᱵᱚ ᱧᱩᱭᱮᱜᱼᱟ? ᱦᱮᱸ᱾ ᱩᱱ ᱨᱮᱫᱚ ᱟᱫᱚ ᱩᱱᱤ ᱫᱚ ᱵᱟᱲᱟᱭᱟ ᱡᱮ ᱡᱤᱛᱠᱟᱹᱨ, ᱤᱧ ᱢᱟᱧ ᱯᱷᱟᱸᱥᱟ ᱟᱠᱟᱱ ᱜᱮᱭᱟ ᱦᱟᱸᱜ, ᱦᱮᱸ ᱥᱮ? ᱤᱧ ᱵᱟᱹᱧ ᱫᱟᱲᱮᱭᱟᱜᱼᱟ᱾ ᱦᱳᱭ, ᱦᱳᱭ᱾ ᱟᱫᱚ ᱩᱱ ᱨᱮᱫᱚ ᱪᱮᱫ ᱪᱤᱠᱟᱹᱭᱟ? ᱱᱩᱭ ᱫᱚ ᱰᱷᱟᱞᱮ ᱵᱮᱵᱚᱦᱟᱨᱮᱜᱼᱟ, ᱪᱮᱫ? ᱪᱚᱰᱚᱨ ᱦᱟᱺᱰᱤᱢ ᱵᱚᱫᱱᱟᱢᱟ, ᱵᱚᱸᱜᱟ ᱦᱟᱺᱰᱤᱢ ᱵᱚᱫᱱᱟᱢᱟ, ᱵᱚᱸᱜᱟ ᱦᱟᱺᱰᱤᱢ ᱵᱤᱨᱳᱫᱟ, ᱛᱟᱦᱞᱮ ᱟᱢ ᱥᱟᱶᱛᱟ ᱵᱤᱨᱳᱫᱷᱤ ᱠᱟᱱᱟᱢ, ᱥᱟᱶᱛᱟ ᱵᱟᱹᱭᱨᱤ ᱠᱟᱱᱟᱢ, ᱱᱚᱜᱼᱚᱭ ᱱᱚᱝᱠᱟᱱᱟᱜ᱾ ᱛᱚ ᱵᱚᱭᱦᱟ, ᱤᱧᱟᱹᱜ ᱢᱮᱱ ᱫᱚ ᱦᱩᱭᱩᱜ ᱠᱟᱱᱟ, ᱪᱚᱰᱚᱨ ᱦᱟᱺᱰᱤ ᱡᱩᱫᱤ ᱟᱢᱮᱢ ᱵᱚᱸᱜᱟ ᱠᱟᱛᱮᱢ ᱧᱩᱭᱮᱫ ᱠᱷᱟᱱ, ᱪᱚᱰᱚᱨ ᱦᱟᱺᱰᱤ ᱛᱮᱢᱟ ᱵᱟᱠᱚ ᱵᱩᱞ ᱟᱠᱟᱱᱟ᱾ ᱵᱟᱭ ᱵᱩᱞ ᱟᱠᱟᱱᱟ᱾ ᱡᱩᱫᱤ ᱟᱢ ᱪᱚᱰᱚᱨ ᱦᱟᱺᱰᱤ, ᱡᱩᱫᱤ ᱟᱢ ᱵᱩᱞ ᱟᱠᱟᱱᱟᱢ, ᱮᱱᱠᱷᱟᱱ ᱪᱚᱰᱚᱨ ᱦᱟᱺᱰᱤ ᱵᱟᱢ ᱧᱩ ᱟᱠᱟᱫᱼᱟ᱾ ᱵᱟᱝ, ᱵᱟᱝ᱾ ᱦᱮᱸ ᱥᱮ? ᱟᱫᱚ ᱟᱢ ᱰᱤᱥᱟᱭᱤᱰ ᱢᱮ ᱚᱠᱟᱴᱟᱜ ᱦᱟᱺᱰᱤᱢ ᱧᱩ ᱟᱠᱟᱫᱼᱟ᱾ ᱦᱳᱭ᱾ ᱪᱚᱰᱚᱨ ᱦᱟᱺᱰᱤ ᱛᱮᱢᱟ ᱵᱟᱠᱚ ᱵᱩᱞᱩᱜᱼᱟ᱾ ᱦᱳᱭ, ᱪᱚᱰᱚᱨ ᱦᱟᱺᱰᱤ ᱛᱤᱱᱟᱹᱜ ᱵᱚᱸᱜᱟ ᱥᱟᱨᱮᱡ ᱦᱟᱺᱰᱤ ᱫᱚ ᱛᱤᱱᱟᱹᱜ ᱦᱩᱭᱩᱜᱼᱟ? ᱢᱤᱫ ᱵᱟᱨ ᱯᱷᱩᱲᱩᱜ ᱦᱩᱭ ᱫᱟᱲᱮᱭᱟᱜᱼᱟ, ᱱᱤᱭᱟᱹ ᱠᱷᱚᱱ ᱡᱟᱹᱥᱛᱤ ᱵᱟᱭ ᱦᱩᱭᱩᱜᱼᱟ᱾ ᱛᱚ ᱢᱤᱫ ᱵᱟᱨ ᱯᱷᱩᱲᱩᱜ ᱧᱩ ᱛᱮᱢᱟ ᱦᱚᱲ ᱢᱟ ᱨᱟᱱ ᱞᱮᱠᱟ᱾ ᱢᱤᱫ ᱠᱟᱹᱴᱤᱡ ᱞᱤᱧ ᱨᱩᱠᱷᱤᱭᱟᱹᱭᱮᱫ ᱵᱮᱱᱟ, ᱡᱟᱦᱟᱸ ᱞᱮᱠᱟ ᱟᱵᱚ ᱱᱚᱜᱼᱚ ᱱᱚᱝᱠᱟ ᱪᱚᱰᱚᱨ ᱦᱟᱺᱰᱤ ᱥᱟᱨᱮᱡ ᱮᱱᱟ, ᱚᱱᱟ ᱫᱚ ᱦᱟᱹᱴᱤᱧ ᱧᱩᱭᱟᱵᱚ, ᱚᱸᱰᱮ ᱡᱟᱦᱟᱸ ᱛᱤᱱᱟᱹᱜ ᱵᱚᱸᱜᱟ ᱵᱩᱨᱩ ᱠᱚ ᱫᱩᱲᱩᱵ ᱠᱚᱜᱼᱟ᱾ ᱡᱟᱦᱟᱸ ᱞᱮᱠᱟ ᱱᱮᱛᱟᱨ ᱦᱚᱸ ᱵᱚᱸᱜᱟ ᱵᱩᱨᱩ ᱠᱚ ᱪᱟᱞᱟᱜ ᱠᱟᱱᱟ, ᱱᱟᱨᱤᱭᱮᱞ ᱠᱚ ᱯᱚᱥᱟᱜᱮᱜᱼᱟ, ᱚᱱᱮ ᱚᱱᱠᱟ ᱟᱵᱚᱣᱟᱜ ᱦᱚᱸ ᱪᱚᱰᱚᱨ ᱦᱟᱺᱰᱤ ᱠᱟᱱᱟ ᱠᱤ ᱚᱱᱟ ᱡᱟᱦᱟᱸ ᱦᱤᱥᱥᱟᱹ ᱥᱟᱨᱮᱡ ᱮᱱᱟ, ᱚᱱᱟ ᱫᱚ ᱟᱵᱚ ᱴᱷᱮᱱ ᱜᱮ ᱯᱨᱚᱥᱟᱫ ᱨᱩᱯ ᱛᱮᱵᱚ ᱦᱟᱹᱴᱤᱧ ᱠᱟᱜᱼᱟ᱾ ᱤᱱᱟᱹᱜ ᱜᱮ ᱠᱟᱱᱟ ᱚᱱᱟ ᱫᱚ᱾ ᱟᱫᱚ ᱱᱚᱜᱼᱚᱭ ᱱᱚᱰᱮ ᱜᱮ ᱚᱱᱟ ᱪᱚᱰᱚᱨ ᱦᱟᱺᱰᱤᱭᱟᱜ ᱰᱷᱟᱞ ᱵᱮᱵᱚᱦᱟᱨ ᱠᱟᱛᱮ ᱥᱮ ᱦᱟᱺᱰᱤ ᱱᱤᱱᱟᱹᱜ ᱡᱟᱹᱥᱛᱤ ᱟᱵᱚ ᱵᱚ ᱪᱚᱞ ᱟᱠᱟᱜᱼᱟ ᱥᱮ ᱵᱚ ᱵᱮᱵᱚᱦᱟᱨᱮᱜᱼᱟ ᱦᱟᱸᱜ, ᱦᱮᱸ ᱥᱮ? ᱱᱤᱛᱚᱜ ᱫᱚ ᱵᱤᱡᱽᱱᱮᱥ ᱦᱚᱸᱵᱚ ᱧᱮᱞ ᱛᱤᱭᱳᱜᱼᱟ ᱱᱚᱣᱟ ᱨᱮ, ᱵᱤᱡᱽᱱᱮᱥ ᱞᱮᱠᱟᱱᱟᱜ᱾ ᱟᱨ ᱡᱟᱦᱟᱸ ᱠᱟᱛᱷᱟᱢ ᱞᱟᱹᱭ ᱠᱮᱫ ᱛᱟᱞᱟᱝᱟ ᱦᱟᱸᱜ, ᱥᱟᱹᱨᱤ ᱠᱟᱛᱷᱟ ᱠᱟᱱ ᱜᱮᱭᱟ᱾ ᱦᱳᱭ᱾ ᱦᱳᱭ᱾ ᱟᱫᱚ ᱤᱧᱟᱹᱜ ᱢᱮᱱ ᱫᱚ ᱦᱩᱭᱩᱜ ᱠᱟᱱᱟ, ᱦᱟᱺᱰᱤ ᱢᱟ ᱵᱟᱭ ᱛᱟᱦᱮᱸ ᱞᱮᱱᱟ, ᱦᱟᱺᱰᱤ ᱢᱟ ᱚᱱᱟ ᱚᱠᱟᱨᱮ ᱪᱚ ᱟᱵᱚ ᱮᱛᱚᱦᱚᱵ ᱠᱷᱚᱱ ᱜᱮ ᱱᱚᱣᱟ ᱠᱟᱹᱴᱤᱡ ᱵᱚ ᱟᱵᱚᱣᱟᱜ ᱛᱤ ᱠᱷᱚᱱ ᱩᱰᱩᱠ ᱟᱠᱟᱱᱟ, ᱢᱟᱱᱮ ᱞᱟᱹᱭ ᱜᱟᱱᱚᱜᱼᱟ ᱴᱷᱤᱠ ᱟᱵᱚᱣᱟᱜ ᱠᱚᱱᱴᱨᱳᱞ ᱨᱮ ᱵᱟᱹᱱᱩᱜ ᱟᱱᱟᱝ᱾ ᱦᱮᱸ᱾ ᱦᱳᱭ ᱥᱮ? ᱪᱮᱫᱟᱜ ᱥᱮ ᱪᱚᱰᱚᱨ ᱦᱟᱺᱰᱤ ᱛᱟᱦᱮᱸ ᱞᱮᱱᱠᱷᱟᱱ ᱛᱟᱦᱞᱮ ᱵᱚᱸᱜᱟ ᱥᱩᱢᱩᱝ ᱜᱮᱵᱚ ᱫᱚᱦᱚ ᱠᱮᱭᱟ, ᱵᱚᱸᱜᱟ ᱥᱩᱢᱩᱝ ᱜᱮᱵᱚ ᱧᱩ ᱠᱮᱭᱟ, ᱦᱮᱸ ᱥᱮ? ᱦᱳᱭ, ᱦᱳᱭ᱾ ᱵᱚᱸᱜᱟ ᱥᱟᱨᱮᱡ ᱦᱟᱺᱰᱤ ᱡᱟᱦᱟᱸ ᱵᱚ ᱞᱟᱹᱭᱟ, ᱚᱱᱟ ᱵᱚ ᱧᱩ ᱠᱮᱭᱟ᱾ ᱛᱚ ᱱᱤᱭᱟᱹ ᱨᱮᱫᱚ ᱦᱚᱲ ᱫᱚ ᱵᱟᱭ ᱵᱩᱞ ᱠᱚᱜᱼᱟ᱾ ᱵᱟᱭ ᱵᱩᱞ ᱠᱚᱜᱼᱟ᱾ ᱵᱟᱭ ᱵᱩᱞ ᱠᱚᱜᱼᱟ, ᱦᱮᱸ ᱥᱮ? ᱢᱮᱱᱠᱷᱟᱱ ᱛᱤᱦᱤᱧ ᱦᱚᱲᱮ ᱵᱩᱞᱩᱜ ᱠᱟᱱ ᱠᱷᱟᱡ ᱪᱚᱰᱚᱨ ᱦᱟᱺᱰᱤ ᱵᱟᱭ ᱧᱩᱭᱮᱜᱼᱟ, ᱛᱟᱦᱞᱮ ᱮᱴᱟᱜ ᱦᱟᱺᱰᱤ ᱧᱩᱭᱮᱜᱼᱟᱭ᱾ ᱦᱳᱭ᱾ ᱟᱫᱚ ᱮᱱᱠᱷᱟᱱ ᱱᱚᱜᱼᱚᱭ ᱱᱚᱰᱮ ᱪᱚᱰᱚᱨ ᱦᱟᱺᱰᱤ ᱦᱚᱸ ᱢᱮᱱᱟᱜ ᱛᱟᱢᱟ ᱟᱨ ᱦᱟᱺᱰᱤ ᱦᱚᱸ ᱢᱮᱱᱟᱜ ᱛᱟᱢᱟ᱾ ᱦᱳᱭ᱾ ᱮᱱᱠᱷᱟᱱ ᱵᱟᱱᱟᱨ ᱨᱮᱱᱟᱜ ᱡᱟᱦᱟᱸ ᱵᱷᱮᱜᱟᱨ ᱵᱷᱮᱜᱟᱨ ᱠᱟᱛᱷᱟ ᱠᱟᱱᱟ, ᱟᱫᱚ ᱱᱚᱣᱟ ᱨᱮᱱᱟᱜ ᱱᱤᱭᱟᱹ ᱪᱚᱰᱚᱨ ᱦᱟᱺᱰᱤ ᱧᱩᱛᱩᱢ ᱛᱮ ᱟᱢ ᱫᱚ ᱦᱟᱺᱰᱤ ᱧᱩ ᱠᱟᱛᱮᱢ ᱵᱩᱞᱩᱜ ᱟᱢ, ᱦᱮᱸ ᱥᱮ? ᱟᱨ ᱛᱤᱨᱮ ᱟᱨᱦᱚᱸ ᱱᱚᱣᱟ ᱵᱩᱡᱷᱟᱹᱣ ᱢᱮᱭᱟ ᱥᱮ ᱞᱟᱹᱭ ᱟᱢᱟ, ᱛᱚ ᱩᱱ ᱨᱮᱫᱚᱢ ᱢᱮᱱᱟ, ᱵᱟᱝ, ᱪᱚᱰᱚᱨ ᱦᱟᱺᱰᱤᱢ ᱵᱤᱨᱳᱫᱷᱤᱭᱟ, ᱵᱚᱸᱜᱟ ᱦᱟᱺᱰᱤᱢ ᱵᱤᱨᱳᱫᱷᱤᱭᱟ, ᱥᱟᱶᱛᱟ ᱵᱟᱹᱭᱨᱤ ᱦᱚᱲ ᱠᱟᱱᱟᱢ ᱢᱮᱱᱠᱷᱟᱱ, ᱥᱮ ᱥᱟᱶᱛᱟ ᱵᱤᱨᱳᱫᱷᱤ ᱦᱚᱲ ᱠᱟᱱᱟᱢ, ᱥᱚᱢᱟᱡᱽ ᱵᱤᱨᱳᱫᱷᱤ ᱦᱚᱲ ᱠᱟᱱᱟᱢ, ᱱᱚᱜᱼᱚᱭ ᱱᱚᱝᱠᱟᱱᱟᱜ ᱢᱤᱫᱴᱮᱱ ᱠᱟᱛᱷᱟ ᱠᱚ ᱦᱤᱡᱩᱜᱼᱟ, ᱥᱟᱵᱷᱟᱵᱤᱠ ᱜᱮ ᱦᱤᱡᱩᱜᱼᱟ᱾ ᱟᱫᱚ ᱤᱧᱟᱹᱜ ᱢᱮᱱ ᱦᱩᱭᱩᱜ ᱠᱟᱱᱟ, ᱟᱢᱟᱜ ᱡᱩᱫᱤ ᱪᱚᱰᱚᱨ ᱦᱟᱺᱰᱤ ᱜᱮ ᱠᱟᱱ ᱛᱟᱢᱟ ᱵᱚᱭᱦᱟ, ᱛᱟᱦᱚᱞᱮ ᱫᱚ ᱵᱚᱸᱜᱟ ᱥᱟᱯᱟᱵ, ᱵᱚᱸᱜᱟ ᱦᱟᱺᱰᱤ ᱟᱢ ᱵᱟᱡᱟᱨ ᱨᱮ ᱟᱹᱠᱷᱨᱤᱧ ᱱᱚᱣᱟ ᱛᱤᱱᱟᱹᱜ ᱩᱪᱤᱛᱟ? ᱢᱟᱱᱮ ᱛᱤᱱᱟᱹᱜ ᱵᱮᱥᱚᱜ ᱠᱟᱱᱟ? ᱦᱮᱸ, ᱯᱟᱛᱟ ᱨᱮ, ᱡᱟᱛᱨᱟ ᱨᱮ, ᱦᱮᱸ ᱥᱮ, ᱦᱟᱴ ᱨᱮ, ᱵᱟᱡᱟᱨ ᱨᱮ, ᱱᱚᱜᱼᱚᱭ ᱡᱮ ᱟᱢᱟᱜ ᱵᱚᱸᱜᱟ ᱦᱟᱺᱰᱤ, ᱡᱟᱦᱟᱸ ᱯᱚᱵᱤᱛᱨᱚ ᱦᱟᱺᱰᱤᱢ ᱞᱟᱹᱭᱮᱜᱼᱟ, ᱦᱮᱸ ᱥᱮ? ᱦᱳᱭ, ᱦᱳᱭ᱾ ᱟᱨ ᱡᱷᱟᱨ ᱦᱟᱺᱰᱤ, ᱡᱷᱟᱨ ᱪᱚᱰᱚᱨ ᱦᱟᱺᱰᱤᱢ ᱞᱟᱹᱭᱮᱜᱼᱟ, ᱵᱚᱸᱜᱟ ᱠᱚᱣᱟᱜ ᱦᱟᱺᱰᱤᱢ ᱞᱟᱹᱭᱮᱜᱼᱟ, ᱛᱟᱦᱚᱞᱮ ᱮᱱᱠᱷᱟᱱ ᱱᱚᱰᱮ ᱫᱚ ᱟᱢ ᱫᱚ ᱵᱚᱸᱜᱟ ᱦᱟᱺᱰᱤ ᱦᱚᱸ ᱵᱮᱵᱽᱥᱟ ᱨᱮᱢ ᱵᱚᱲᱦᱮᱭᱮᱱᱟ, ᱚᱱᱟ ᱦᱚᱸ ᱵᱟᱢ ᱵᱟᱹᱜᱤᱭᱮᱫᱟ᱾ ᱛᱚ ᱱᱚᱣᱟ ᱢᱤᱫᱴᱮᱱ ᱟᱹᱰᱤ ᱦᱟᱦᱟᱲᱟ ᱠᱟᱛᱷᱟ ᱠᱟᱱᱟ, ᱪᱮᱫᱟᱜ ᱥᱮ ᱟᱵᱚ ᱫᱚ ᱯᱨᱟᱠᱨᱤᱛᱤᱠ ᱫᱷᱟᱨᱟ ᱦᱚᱲ ᱠᱟᱱᱟ ᱵᱚ, ᱦᱟᱺᱰᱤ ᱦᱚᱸ ᱢᱤᱫᱴᱮᱱ ᱨᱟᱱ ᱞᱮᱠᱟ ᱵᱚ ᱧᱮᱞ ᱠᱟᱜ ᱛᱟᱦᱮᱱᱟ᱾ ᱟᱨ ᱯᱨᱟᱠᱨᱤᱛᱤᱠ ᱥᱟᱶᱛᱮ ᱟᱵᱚ ᱯᱩᱨᱵᱚᱡᱽ ᱠᱚ ᱡᱟᱦᱟᱸ ᱠᱚ ᱥᱨᱤᱥᱴᱤ ᱠᱚ ᱟᱹᱜᱩ ᱟᱠᱟᱫ, ᱟᱵᱚ ᱦᱚᱸ ᱚᱱᱟ ᱨᱮᱜᱮ ᱵᱚ ᱛᱟᱲᱟᱢᱟ ᱥᱮ, ᱵᱤᱨᱳᱫᱷ ᱫᱚ ᱵᱟᱵᱚ ᱵᱤᱨᱳᱫᱷ ᱜᱮᱭᱟ᱾ ᱵᱟᱝᱟ, ᱵᱟᱝᱟ᱾ ᱦᱳᱭ᱾ ᱤᱱᱟᱹᱜᱮ ᱢᱮᱱ ᱜᱤᱰᱤ ᱠᱷᱟᱡ ᱚᱱᱟ ᱫᱚ ᱩᱪᱤᱛ ᱵᱟᱝ ᱠᱟᱱᱟ᱾ ᱩᱭᱦᱟᱹᱨ ᱦᱩᱭᱩᱜᱼᱟ ᱠᱤ ᱟᱵᱚ ᱦᱟᱯᱲᱟᱢ ᱠᱚᱦᱚᱸ ᱱᱚᱝᱠᱟ ᱜᱮ ᱵᱮᱵᱚᱦᱟᱨ ᱟᱹᱜᱩ ᱠᱟᱜᱼᱟ ᱠᱚ, ᱩᱱᱠᱩ ᱫᱚ ᱪᱮᱫ ᱠᱚ ᱪᱤᱠᱟᱹ ᱞᱮᱫᱼᱟ, ᱟᱨ ᱟᱵᱚ ᱢᱟᱱᱮ ᱚᱱᱟ ᱰᱮᱵᱷᱞᱚᱯ ᱠᱟᱛᱮ ᱪᱮᱫ ᱵᱚ ᱢᱮᱱᱮᱜᱼᱟ, ᱚᱱᱟ ᱠᱚ ᱩᱭᱦᱟᱹᱨ ᱨᱮᱱᱟᱜ ᱦᱮᱱᱟᱜᱼᱟ᱾ ᱵᱟ, ᱟᱫᱚ ᱚᱱᱟᱜᱮ ᱞᱟᱹᱭ ᱦᱩᱭᱩᱜ ᱠᱟᱱᱟ, ᱡᱟᱦᱟᱸ ᱛᱤᱱ ᱨᱮᱜᱮ ᱱᱚᱣᱟ ᱠᱚ ᱤᱫᱤ ᱠᱟᱛᱮ ᱨᱚᱯᱚᱲ ᱡᱟᱦᱟᱸ ᱨᱮᱜᱮ ᱦᱩᱭ ᱵᱟᱲᱟᱜᱼᱟ, ᱦᱳᱭ᱾ ᱥᱩᱢᱩᱝ ᱱᱚᱣᱟ ᱞᱟᱹᱭ ᱦᱩᱭᱩᱜᱼᱟ, ᱧᱮᱞ ᱢᱮ, ᱟᱵᱚᱣᱟᱜ ᱡᱟᱦᱟᱸ ᱯᱚᱨᱚᱢᱯᱚᱨᱟ ᱠᱟᱱᱟ, ᱦᱳᱭ᱾ ᱡᱟᱦᱟᱸ ᱟᱹᱨᱤᱪᱟᱹᱞᱤ ᱠᱟᱱᱟ, ᱱᱚᱣᱟ ᱵᱟᱵᱚ